ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚᱭ ᱥᱮᱛᱟᱜ ᱠᱷᱚᱱ ᱤᱧ ᱟᱨᱟᱢᱵᱷᱚ ᱠᱮᱫᱟ᱾ ᱤᱧᱟᱹᱜ ᱥᱮᱛᱟᱜ ᱫᱚ ᱵᱚᱞᱛᱮ ᱜᱮᱞᱮ, ᱢᱟᱱᱮ, ᱱᱤᱭᱟᱹ ᱠᱚᱴᱟ ᱫᱤᱱ ᱫᱚ ᱦᱚᱪᱪᱷᱮ ᱥᱟᱠᱟᱢ ᱛᱚᱞ ᱦᱩᱭᱩᱜ ᱠᱟᱱᱟ, ᱠᱟᱨᱚᱱ ᱮᱛᱚ ᱥᱟᱠᱟᱢ ᱵᱮᱥᱤ ᱠᱟᱱᱟ᱾ ᱥᱮᱛᱟᱜ ᱨᱮ ᱥᱟᱠᱟᱢᱤᱧ ᱛᱚᱞ ᱮᱫᱟ, ᱢᱟᱱᱮ, ᱯᱳᱭᱞᱳ ᱫᱟᱠᱟᱧ ᱪᱚᱸᱫᱟᱭᱮᱫᱟ, ᱫᱤᱭᱮ ᱥᱟᱠᱟᱢᱤᱧ ᱛᱚᱞ ᱮᱫᱟ, ᱛᱟᱨᱯᱚᱨᱮ ᱩᱛᱩ ᱠᱚ ᱤᱥᱤᱱ, ᱢᱟᱱᱮ, ᱡᱚᱜ ᱜᱤᱰᱤ ᱠᱚᱫᱚ ᱵᱟᱵᱟ ᱟᱡ ᱵᱩᱰᱷᱤ ᱡᱚᱜ ᱜᱤᱰᱤ ᱠᱟᱜᱼᱟᱭ, ᱟᱨ ᱛᱷᱟᱹᱨᱤ ᱵᱟᱹᱴᱤ ᱜᱟᱥᱟᱣ ᱦᱚᱸ ᱟᱡ ᱜᱮ᱾ ᱤᱧ ᱫᱚ ᱫᱟᱠᱟ ᱩᱛᱩ ᱜᱮ ᱡᱟᱧ ᱤᱥᱤᱱ ᱮᱫᱟ᱾ ᱟᱨ ᱱᱚᱜᱼᱚᱭ ᱵᱟᱵᱟ ᱠᱟᱹᱴᱤᱡ ᱦᱮᱢ ᱮᱱᱟ ᱤᱧ ᱴᱷᱮᱱ, ᱟᱨ ᱵᱮᱨᱮᱫ ᱛᱚᱨᱟ ᱫᱚ ᱜᱤᱫᱽᱨᱟᱹ ᱠᱚ ᱦᱮᱢᱚᱜ ᱜᱮᱭᱟ ᱥᱮ᱾ ᱪᱷᱟᱫᱽ ᱞᱤᱧ ᱦᱮᱡ ᱟᱠᱟᱱᱟ, ᱟᱡ ᱵᱟᱵᱟ ᱱᱚᱛᱮ ᱨᱮ ᱫᱟᱜ ᱮ ᱮᱢᱟᱜ ᱠᱟᱱᱟ᱾ ᱱᱚᱜᱼᱚ ᱱᱚᱣᱟ ᱠᱚᱫᱚ ᱱᱟᱣᱟ ᱱᱟᱣᱟ ᱠᱚ ᱯᱞᱟᱥᱴᱟᱨ ᱠᱟᱫᱟ᱾ ᱟᱨ ᱵᱟᱲᱟᱭ ᱜᱮᱭᱟᱯᱮ, ᱯᱟᱠᱟ ᱚᱲᱟᱜ ᱨᱮᱫᱚ ᱥᱚᱵ ᱛᱷᱮᱠᱮ ᱵᱮᱥᱤ ᱫᱟᱜ ᱜᱮ ᱞᱟᱜᱟᱜᱼᱟ᱾ ᱫᱟᱜ ᱛᱤᱱᱟᱹᱜ ᱮᱢ ᱮᱢᱟᱜᱼᱟ, ᱩᱱᱟᱹᱜ ᱜᱮ ᱥᱚᱠᱛᱚᱜᱼᱟ᱾ ᱟᱨ ᱦᱟᱥᱟ ᱚᱲᱟᱜ ᱨᱮᱫᱚ ᱡᱮᱢᱚᱱ ᱥᱤᱛᱩᱝ ᱫᱚᱨᱠᱟᱨᱟ, ᱛᱤᱱᱟᱹᱜ ᱥᱤᱛᱩᱝ ᱮ ᱧᱟᱢᱟ, ᱩᱱᱟᱹᱜ ᱜᱮ ᱥᱚᱠᱛᱚᱜᱼᱟ ᱦᱟᱥᱟ ᱚᱲᱟᱜ ᱯᱚᱠᱠᱷᱮ᱾ ᱟᱨ ᱯᱟᱠᱟ ᱚᱲᱟᱜ ᱫᱚ ᱫᱟᱜ ᱵᱮᱥᱤ ᱧᱟᱢ ᱞᱮᱠᱷᱟᱱ ᱵᱮᱥᱤ ᱥᱚᱠᱛᱚᱜᱼᱟ᱾ ᱤᱱᱟᱹ ᱦᱚᱛᱮᱡ ᱛᱮ ᱫᱟᱜ ᱮᱢᱟᱜ ᱠᱟᱱ ᱛᱟᱦᱮᱸᱫ ᱞᱮ᱾ ᱟᱨ ᱱᱚᱜᱼᱚᱭ ᱱᱚᱣᱟ ᱱᱟᱣᱟ ᱠᱷᱩᱱᱴᱤ ᱞᱮ ᱤᱭᱟᱹ ᱠᱟᱫᱟ ᱟᱨᱠᱤ, ᱡᱟᱢᱟ ᱛᱟᱥᱮ ᱞᱟᱹᱜᱤᱫ, ᱵᱟᱠᱷᱟᱱ ᱡᱟᱢᱟ ᱛᱟᱥᱮ ᱜᱮ ᱵᱟᱝ ᱜᱟᱱᱚᱜ ᱠᱟᱱ ᱛᱟᱦᱮᱸᱫ᱾ ᱚᱠᱟᱛᱮᱢ ᱪᱟᱜ? ᱥᱮᱛᱟᱜ ᱥᱮᱛᱟᱜ ᱵᱮᱨᱮᱫ ᱠᱟᱛᱮ ᱠᱷᱮᱞ ᱠᱟᱱᱟ᱾ ᱥᱳᱱᱟ ᱫᱚ ᱵᱮᱨᱮᱫ ᱞᱮᱠᱷᱟᱱ ᱥᱩᱫᱷᱩ ᱠᱷᱮᱞ ᱟᱨ ᱠᱷᱮᱞ᱾ ᱟᱨ ᱫᱟᱬᱟ ᱵᱟᱲᱟ ᱞᱟᱹᱜᱤᱫ ᱦᱚᱨᱚᱵᱚᱨᱚ, ᱚᱠᱟ ᱥᱮᱫ ᱤᱧ ᱪᱟᱜ, ᱚᱠᱟ ᱥᱮᱫ ᱵᱟᱹᱧ ᱪᱟᱜ᱾ ᱧᱩᱛ ᱜᱮ ᱪᱮᱠᱟ ᱪᱚ ᱧᱮᱞᱚᱜ ᱠᱟᱱ ᱛᱟᱭᱟ᱾ ᱪᱮᱫ ᱮᱢ ᱯᱟᱸᱡᱟᱭᱮᱫᱟ? ᱪᱮᱫ ᱮᱢ ᱠᱚᱭᱚᱜ ᱮᱫᱟ? ᱵᱟᱹᱞᱛᱤ ᱨᱮᱱᱟᱜ ᱰᱷᱟᱹᱠᱱᱤ ᱮᱢᱱᱤ ᱛᱮᱜᱮ ᱟᱡ ᱜᱮ ᱨᱟᱹᱯᱩᱫ ᱟᱠᱟᱫᱟ, ᱢᱟ ᱧᱮᱞ ᱯᱮ᱾ ᱫᱟᱞ ᱫᱟᱞ ᱛᱮ ᱨᱟᱹᱯᱩᱫ ᱟᱠᱟᱫᱟᱭ᱾ ᱢᱟᱱᱮ ᱮᱢᱱᱤ ᱛᱮᱜᱮ ᱢᱟᱨᱮ ᱞᱮᱱᱟ, ᱟᱨᱦᱚᱸ ᱫᱟᱞᱟᱭ ᱫᱚᱢᱮ, ᱤᱱᱟᱹ ᱦᱚᱛᱮᱡ ᱛᱮ ᱨᱟᱹᱯᱩᱫ ᱟᱠᱟᱫᱟᱭ᱾ ᱫᱟᱹᱲ ᱠᱮᱫᱟᱭ᱾ ᱟᱫᱚ ᱚᱠᱟᱛᱮ ᱪᱟᱞᱟᱜ ᱟᱢ? ᱟᱨ ᱢᱮᱫᱦᱟ ᱦᱚᱸ ᱵᱟᱹᱧ ᱦᱩᱛᱩᱢ ᱠᱟᱫᱮᱭᱟ, ᱪᱮᱫ ᱦᱚᱸ ᱵᱟᱝ, ᱠᱷᱮᱞᱮ ᱞᱟᱜᱟᱣ ᱠᱟᱱᱟ᱾ ᱱᱤᱛᱚᱜ ᱫᱚ ᱠᱷᱮᱞ ᱦᱟᱛᱟᱲ ᱦᱚᱪᱚᱱᱟᱭ, ᱡᱚᱠᱷᱚᱱᱮ ᱡᱚᱢᱟ ᱩᱱ ᱥᱚᱢᱚᱭ ᱦᱩᱛᱩᱢ ᱥᱟᱯᱷᱟᱭᱮᱭᱟᱹᱧ ᱟᱨᱤᱧ ᱡᱚᱢ ᱦᱚᱪᱚᱭᱮᱭᱟ᱾ ᱪᱮᱫ ᱠᱚ ᱡᱟᱹᱯᱤᱫ ᱠᱟᱫᱟ ᱵᱮᱨᱮᱫ ᱛᱚᱨᱟ, ᱡᱟᱹᱯᱤᱫ ᱠᱟᱫᱟ ᱠᱚ᱾ ᱱᱩᱭᱴᱟᱜ ᱡᱟᱹᱯᱤᱫ ᱠᱟᱫᱟ, ᱱᱩᱭᱴᱟᱜ ᱫᱚ ᱵᱟᱭ ᱫᱤᱥᱟᱹᱜ ᱠᱟᱱᱟ᱾ ᱥᱳᱱᱟ ᱤᱧᱟᱹᱜ ᱛᱟᱭᱚᱢ ᱛᱟᱭᱚᱢ ᱛᱮ ᱦᱤᱡᱩᱜ ᱠᱟᱱᱟ ᱟᱨᱚ᱾ ᱮᱭ ᱵᱩᱲᱦᱤ ᱮᱸᱜᱟ, ᱩᱱᱠᱤᱱ ᱫᱚᱠᱤᱱ ᱠᱚᱭᱚᱜ ᱠᱟᱫᱟ, ᱱᱩᱭ ᱨᱮᱱ ᱵᱟᱪᱪᱟ ᱫᱚ ᱵᱚᱲᱚ ᱜᱮᱭᱟ ᱟᱨᱠᱤ, ᱟᱨ ᱩᱱᱠᱤᱱ ᱫᱚᱠᱤᱱ ᱠᱟᱹᱴᱤᱡ ᱜᱮᱛᱟᱭᱟ᱾ ᱩᱱᱤ ᱫᱚᱢᱮ ᱠᱚᱭᱚᱜ ᱠᱟᱫᱟ ᱩᱱᱤᱴᱤᱡ᱾ ᱪᱮᱫᱟᱜ ᱮᱢ ᱥᱟᱵᱮ ᱠᱟᱱᱟ? ᱢᱮᱨᱚᱢ ᱫᱚᱢᱮ ᱠᱩᱥᱤᱭᱟᱠᱚ, ᱢᱮᱨᱚᱢᱮ ᱥᱟᱵ ᱵᱟᱲᱟ ᱠᱚᱣᱟ᱾ ᱟᱨ ᱱᱤᱛᱚᱜ ᱫᱚ ᱛᱤᱠᱤᱱ ᱟᱠᱟᱱᱟ, ᱟᱹᱰᱤ ᱥᱮᱛᱟᱜ ᱵᱟᱡᱟᱜ ᱠᱟᱱᱟ, ᱯᱨᱟᱭ 2ᱴᱟ 2:30ᱴᱟ ᱜᱟᱱ᱾ ᱟᱨ ᱩᱞ ᱡᱚᱢ ᱞᱟᱹᱜᱤᱫ, ᱢᱟᱱᱮ ᱫᱟᱨᱮ ᱵᱮᱞᱮ ᱩᱞ ᱥᱮ ᱫᱚᱢᱮ ᱥᱤᱵᱤᱞ ᱠᱟᱱᱟ᱾ ᱠᱟᱨᱚᱱ ᱠᱷᱩᱵ ᱮᱠᱴᱟ ᱩᱞ ᱫᱚ ᱡᱚᱢ ᱵᱟᱝ ᱥᱟᱱᱟᱧ ᱠᱟᱱ ᱛᱟᱦᱮᱸᱫ, ᱢᱟᱱᱮ ᱫᱟᱨᱮ ᱵᱮᱞᱮ ᱥᱮ ᱫᱚᱢᱮ ᱥᱤᱵᱤᱞ ᱠᱟᱱᱟ, ᱤᱱᱟᱹ ᱦᱚᱛᱮᱡ ᱛᱮ ᱱᱚᱜᱼᱚᱭ ᱫᱚᱢᱮ ᱧᱩᱨᱩᱜ ᱠᱟᱱ ᱛᱟᱦᱮᱸᱫ᱾ ᱢᱟᱱᱮ ᱟᱞᱮᱭᱟᱜ ᱫᱟᱨᱮ ᱫᱚ ᱵᱟᱝ ᱠᱟᱱᱟ, ᱟᱞᱮ ᱯᱟᱥᱮ ᱚᱲᱟᱜ ᱨᱮᱱ ᱦᱚᱲᱟᱜ ᱫᱟᱨᱮ ᱠᱟᱱᱟ, ᱫᱚᱢᱮ ᱧᱩᱨᱩᱜ ᱠᱟᱱ ᱛᱟᱠᱚᱣᱟ᱾ ᱤᱧ ᱦᱚᱧ ᱦᱟᱞᱟᱝ ᱟᱹᱜᱩ ᱞᱮᱫᱟ᱾ ᱢᱟᱱᱮ ᱯᱨᱟᱭ ᱜᱮ ᱡᱚᱛᱚ ᱦᱚᱲ ᱜᱮᱞᱮ ᱦᱟᱞᱟᱝᱟ, ᱫᱚᱢᱮ ᱥᱤᱵᱤᱞ ᱠᱟᱱᱟ ᱫᱟᱨᱮ ᱵᱮᱞᱮ, ᱚᱱᱟᱜᱤᱧ ᱡᱚᱢ ᱫᱟ ᱜᱮᱫ ᱠᱟᱛᱮ᱾ ᱟᱨ ᱱᱚᱛᱮ ᱨᱮ ᱵᱟᱵᱟ ᱦᱚᱸᱭ ᱵᱮᱨᱮᱫ ᱮᱱᱟ, ᱡᱟᱹᱯᱤᱫ ᱞᱮᱫᱟᱭ ᱩᱱᱤ ᱫᱚ᱾ ᱟᱨ ᱱᱚᱜᱼᱚᱭ ᱛᱚᱣᱟᱧ ᱮᱢᱟᱭ ᱠᱟᱱᱟ, ᱛᱚᱣᱟ ᱵᱟᱭ ᱧᱩᱭᱮᱫᱟ, ᱢᱟᱱᱮ ᱠᱟᱹᱴᱤᱡ ᱧᱩ ᱠᱮᱫ ᱛᱮ ᱟᱫᱚ ᱵᱟᱭ ᱧᱩᱭᱮᱫᱟ᱾ ᱢᱟᱱᱮ ᱟᱡ ᱛᱮᱜᱮ ᱧᱩᱭᱟᱭ, ᱵᱟᱠᱷᱟᱱ ᱫᱚ ᱵᱟᱭ ᱧᱩ ᱞᱟᱹᱜᱤᱫᱚᱜ ᱠᱟᱱᱟ᱾ ᱠᱤᱱᱛᱩ ᱛᱚᱣᱟ ᱡᱤᱱᱤᱥ ᱫᱚ ᱢᱟᱱᱮ ᱦᱤᱨᱤᱡ ᱞᱮᱠᱷᱟᱱ ᱥᱮ ᱪᱮᱫᱠᱟ ᱪᱚ ᱠᱟᱹᱴᱤᱡ ᱵᱩᱡᱷᱟᱹᱜᱼᱟ, ᱠᱟᱨᱚᱱ ᱠᱤᱨᱤᱧᱟᱜ ᱠᱟᱱᱟ᱾ ᱟᱨ ᱫᱟᱠᱟ ᱫᱚ ᱡᱮᱢᱚᱱ ᱚᱲᱟᱜ ᱨᱮᱱᱟᱜ ᱦᱤᱨᱤᱡ ᱯᱟᱹᱥᱤᱨ ᱨᱮ ᱡᱚᱢ ᱨᱮᱦᱚᱸ ᱴᱷᱤᱠ ᱜᱮᱭᱟ, ᱚᱲᱟᱜ ᱪᱟᱣᱞᱮ ᱚᱲᱟᱜ ᱨᱮᱱᱟᱜ ᱚᱱᱟ ᱵᱷᱟᱜᱮ ᱪᱮᱫᱠᱟ ᱦᱚᱸ ᱩᱱᱟᱹᱜ ᱵᱟᱭ ᱵᱩᱡᱷᱟᱹᱜᱼᱟ᱾ ᱠᱤᱱᱛᱩ ᱛᱚᱣᱟ ᱦᱤᱨᱤᱡ ᱫᱚ ᱠᱟᱹᱴᱤᱡ ᱪᱮᱫᱠᱟ ᱪᱚ ᱵᱩᱡᱷᱟᱹᱜᱼᱟ, ᱠᱤᱨᱤᱧ ᱛᱚᱣᱟ ᱠᱤᱨᱤᱧ ᱡᱚᱢᱟᱜ ᱠᱚ ᱚᱱᱟ ᱠᱚᱫᱚ ᱦᱤᱨᱤᱡ ᱯᱟᱹᱥᱤᱨ ᱫᱚ ᱠᱟᱹᱴᱤᱡ ᱪᱮᱫᱠᱟ ᱪᱚ ᱵᱩᱡᱷᱟᱹᱜᱼᱟ᱾ ᱟᱨ ᱪᱮᱫ ᱤᱧ ᱞᱟᱹᱭᱟ, ᱜᱤᱫᱽᱨᱟᱹ ᱫᱚ ᱢᱤᱫ ᱫᱷᱟᱣ ᱡᱩᱫᱤ ᱟᱡᱛᱮ ᱡᱚᱢᱮ ᱯᱟᱹᱨᱠᱟᱹᱣ ᱮᱭᱟ ᱛᱚ ᱚᱱᱠᱟ ᱜᱮ, ᱢᱟᱱᱮ ᱵᱟᱵᱟ ᱫᱚ ᱟᱡ ᱛᱮᱜᱮ ᱡᱚᱢᱮ ᱯᱟᱹᱨᱠᱟᱹᱣ ᱜᱮᱭᱟ ᱜᱤᱫᱽᱨᱟᱹ ᱠᱷᱚᱱ ᱜᱮ, ᱤᱱᱟᱹ ᱦᱚᱛᱮᱡ ᱛᱮ ᱟᱡᱛᱮ ᱪᱷᱟᱲᱟ ᱵᱟᱭ ᱡᱚᱢᱟ᱾ ᱟᱨ ᱟᱞᱮ ᱯᱟᱥᱮ ᱚᱲᱟᱜ ᱨᱤᱱᱤᱡ ᱢᱤᱫᱴᱮᱡ ᱠᱩᱞᱟᱹᱭ ᱠᱚ ᱠᱤᱨᱤᱧ ᱠᱟᱫᱮᱭᱟ, ᱦᱮᱸ, ᱟᱨ ᱩᱱᱤ ᱪᱮᱫ ᱞᱮᱠᱟ, ᱢᱟᱱᱮ ᱟᱹᱰᱤ ᱪᱮᱦᱨᱟ ᱧᱮᱞᱚᱜ ᱠᱟᱱᱟ, ᱮᱠᱫᱚᱢ ᱟᱹᱰᱤ ᱪᱮᱦᱨᱟ, ᱮᱠᱫᱚᱢ ᱥᱟᱫᱟ ᱫᱷᱚᱯᱫᱷᱚᱯᱮ ᱟᱨ ᱢᱮᱫ ᱧᱮᱞᱚᱜ ᱠᱟᱱ ᱛᱟᱭᱟ ᱮᱠᱫᱚᱢ ᱜᱳᱞᱟᱯᱤ ᱠᱟᱞᱟᱨ, ᱢᱟᱱᱮ ᱟᱹᱰᱤ ᱪᱮᱦᱨᱟ ᱧᱮᱞᱚᱜ ᱠᱟᱱᱟ᱾ ᱟᱨ ᱟᱞᱮ ᱥᱮᱫ ᱠᱚ ᱟᱹᱜᱩ ᱠᱟᱫᱮᱭᱟ ᱠᱷᱮᱞ, ᱢᱟᱱᱮ ᱥᱳᱱᱟ ᱦᱚᱸᱭ ᱡᱚᱴᱮᱫ ᱵᱟᱲᱟᱭ ᱠᱟᱱᱟ ᱟᱹᱰᱤ ᱪᱮᱦᱨᱟ᱾ ᱯᱳᱭᱞᱳ ᱫᱚ ᱡᱚᱴᱮᱫ ᱵᱟᱲᱟᱭ ᱠᱟᱱ ᱛᱟᱦᱮᱸᱫ, ᱛᱟᱨᱯᱚᱨᱮ ᱛᱟᱭᱚᱢ ᱛᱮᱫᱚ ᱨᱟᱹᱜᱤᱜ ᱠᱟᱱᱟ, ᱪᱟᱯᱟᱫᱮ ᱠᱟᱱᱟᱭ ᱵᱟᱹᱞᱤ ᱛᱮ, ᱢᱟᱱᱮ ᱮᱛᱚ ᱵᱚᱫᱢᱟᱥᱟᱭ᱾ ᱟᱨ ᱱᱚᱜᱼᱚᱭ ᱧᱮᱞ ᱯᱮ, ᱱᱤᱛᱚᱜ ᱫᱚᱠᱚ ᱠᱷᱮᱞ ᱠᱟᱱᱟ, ᱫᱚᱢᱮ ᱠᱚ ᱠᱷᱮᱞᱟ᱾ ᱟᱨ ᱪᱮᱫ ᱤᱧ ᱞᱟᱹᱭ ᱟᱯᱮᱭᱟ, ᱢᱟᱱᱮ ᱞᱟᱴᱟ ᱪᱷᱟᱲᱟ ᱵᱟᱠᱚ ᱠᱷᱮᱞᱟ, ᱞᱟᱴᱟ ᱪᱷᱟᱲᱟ ᱵᱟᱠᱚ ᱠᱷᱮᱞᱟ, ᱥᱩᱫᱷᱩ ᱞᱟᱴᱟ ᱜᱮᱠᱚ ᱵᱚᱞᱚᱱᱟ᱾ ᱪᱮᱫ ᱤᱧ ᱞᱟᱹᱭᱟ, ᱫᱚᱢᱮ ᱟᱹᱲᱤᱥ ᱜᱤᱧ ᱵᱩᱡᱟ, ᱨᱟᱹᱜᱤ ᱜᱤᱧ ᱵᱩᱡᱟ, ᱨᱟᱹᱜᱤ ᱠᱟᱛᱮ ᱠᱳᱱᱳ ᱞᱟᱵᱷ ᱵᱟᱹᱱᱩᱜ᱾ ᱛᱟᱭᱚᱢ ᱛᱟᱭᱚᱢᱤᱧ ᱠᱷᱩᱫᱟᱹᱣ ᱵᱟᱲᱟ ᱠᱚᱣᱟ, ᱥᱩᱫᱷᱩ ᱞᱟᱴᱟ, ᱥᱩᱫᱷᱩ ᱞᱟᱴᱟ, ᱦᱟᱱᱟ ᱠᱚ ᱛᱤᱭᱳᱜ, ᱱᱚᱣᱟ ᱠᱚ ᱛᱤᱭᱳᱜᱟ, ᱪᱮᱫ ᱠᱚ ᱟᱹᱜᱩᱭᱟ ᱵᱟᱠᱚ ᱟᱹᱜᱩᱭᱟ ᱚᱱᱟ ᱠᱚ ᱱᱤᱭᱮ ᱪᱤᱱᱛᱟᱹ᱾ ᱟᱨ ᱱᱚᱜᱼᱚᱭ ᱱᱤᱛᱚᱜ ᱫᱚ ᱥᱳᱱᱟᱭ ᱯᱟᱲᱦᱟᱜ ᱠᱟᱱᱟ, ᱫᱚᱢᱮ ᱯᱟᱲᱦᱟᱜ ᱠᱟᱱᱟᱭ, ᱯᱟᱲᱦᱟᱣ ᱠᱟᱛᱮ ᱮᱠᱫᱚᱢ ᱪᱮᱫ ᱤᱧ ᱢᱮᱛᱟ ᱯᱮᱭᱟ, ᱦᱚᱸᱜᱼᱚ ᱱᱚᱣᱟ ᱠᱚ ᱥᱮ ᱟᱹᱰᱤ ᱫᱤᱱ ᱨᱮᱞᱮ ᱠᱤᱨᱤᱧ ᱟᱫᱮ ᱛᱟᱦᱮᱸᱫ, ᱢᱟᱱᱮ ᱦᱟᱱᱟ ᱫᱷᱟᱣ ᱫᱩᱨᱜᱟᱹ ᱯᱩᱡᱟᱹ ᱥᱚᱢᱚᱭ ᱢᱮᱞᱟ ᱨᱮᱞᱮ ᱠᱤᱨᱤᱧ ᱟᱫᱮ ᱛᱟᱦᱮᱸᱫ᱾ ᱟᱞᱮ ᱡᱟᱜᱮ ᱢᱟᱱᱮ ᱯᱟᱲᱦᱟᱣ ᱵᱟᱭ ᱯᱟᱲᱦᱟᱣ ᱠᱚᱭᱚᱜ ᱵᱟᱲᱟᱣᱟᱭ ᱛᱚ, ᱤᱱᱟᱹ ᱦᱚᱛᱮᱡ ᱛᱮᱞᱮ ᱠᱤᱨᱤᱧ ᱟᱫᱮ ᱛᱟᱦᱮᱸᱫ᱾ ᱟᱨ ᱧᱮᱞ ᱯᱮ ᱪᱮᱫ ᱞᱮᱠᱟᱭ ᱫᱟᱭ, ᱢᱟᱱᱮ ᱠᱤᱪᱷᱩ ᱫᱤᱱ, ᱟᱹᱰᱤ ᱫᱤᱱ ᱴᱤᱠᱟᱹᱣ ᱞᱮᱱ ᱛᱟᱦᱮᱸᱫ ᱱᱚᱜᱼᱚᱭ ᱛᱚ᱾ ᱟᱨ ᱢᱟᱱᱮ ᱪᱤᱠᱪᱤᱠᱤ ᱛᱮ ᱤᱭᱟᱹ ᱜᱮᱭᱟ ᱥᱮ, ᱯᱞᱟᱥᱴᱤᱠ ᱛᱮ, ᱢᱟᱱᱮ ᱯᱟᱛᱞᱟ ᱜᱮᱭᱟ, ᱢᱤᱫ ᱜᱷᱟᱹᱲᱤᱡ ᱛᱮ ᱚᱲᱮᱡᱚᱜᱼᱟ᱾ ᱟᱨ ᱪᱮᱛᱟᱱ ᱠᱷᱚᱱ ᱜᱤᱧ ᱢᱮᱛᱟᱭ ᱠᱟᱱ ᱛᱟᱦᱮᱸᱫ ᱟᱨᱠᱤ, ᱵᱟᱭ ᱤᱭᱟᱹᱭᱮᱫᱟ᱾ ᱟᱨ ᱡᱷᱚᱛᱚᱭ ᱵᱷᱩᱲᱤ ᱪᱟᱵᱟ ᱟᱠᱟᱫ ᱠᱚᱣᱟ, ᱡᱷᱚᱛᱚ ᱚᱱᱟ ᱴᱩᱯᱞᱟᱹᱜ ᱠᱚᱨᱮ᱾ ᱟᱨ ᱱᱤᱛᱚᱜ ᱫᱚᱭ ᱡᱟᱹᱯᱤᱫ ᱠᱮᱫᱟ᱾ ᱟᱨ ᱪᱮᱫ ᱞᱮᱠᱟ ᱠᱟᱫᱟᱭ ᱧᱮᱞ ᱯᱮ, ᱦᱮᱸ, ᱦᱟᱸᱰᱮ ᱱᱟᱰᱮ ᱜᱤᱲᱤ ᱛᱮ, ᱢᱟᱱᱮ ᱱᱤᱛᱚᱜ ᱟᱹᱰᱤ ᱜᱷᱟᱹᱲᱤᱡ ᱯᱚᱨᱮ ᱡᱟᱹᱯᱤᱫ ᱠᱮᱫᱟ, ᱡᱟᱹᱯᱤᱫ ᱜᱮ ᱵᱟᱭ ᱡᱟᱹᱯᱤᱫ ᱮᱫᱟ᱾ ᱱᱚᱜᱼᱚᱭ ᱡᱟᱹᱯᱤᱫ ᱠᱮᱫᱟᱭ ᱪᱮᱫ ᱞᱮᱠᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱛᱤᱨᱮ ᱧᱮᱞ ᱛᱟᱯᱮ ᱪᱮᱫ ᱞᱮᱠᱟ ᱱᱚᱝᱨᱟ, ᱢᱟᱱᱮ ᱛᱚ ᱠᱷᱮᱞᱟᱭ, ᱠᱷᱮᱞ ᱠᱷᱮᱞ ᱛᱮ ᱨᱟᱢᱟ ᱪᱤᱨᱤ ᱨᱮ ᱱᱚᱝᱨᱟ ᱵᱚᱞᱚ᱾